ᱤᱥᱢᱟᱭᱤᱞᱟᱜ ᱡᱟᱱᱟᱢ᱾ ᱱᱚᱣᱟ ᱫᱚ ᱟᱵᱚ ᱵᱟᱭᱵᱮᱞ ᱨᱮᱭᱟᱜ ᱥᱤᱨᱡᱟᱹᱣ ᱯᱩᱛᱷᱤ 16 ᱦᱟᱹᱴᱤᱧ ᱟᱨ 21 ᱦᱟᱹᱴᱤᱧ ᱨᱮᱵᱚᱱ ᱧᱟᱢᱮᱫ ᱠᱟᱱᱟ᱾ ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥᱟᱱᱛᱮ᱾ ᱟᱵᱨᱟᱢ ᱨᱮᱱ ᱵᱟᱹᱦᱩ ᱥᱟᱨᱟᱭ ᱫᱚ ᱪᱤᱞᱤ ᱜᱤᱫᱽᱨᱟᱹ ᱦᱚᱸ ᱵᱟᱠᱚ ᱛᱟᱦᱮᱸ ᱠᱟᱱ ᱛᱟᱭᱟ᱾ ᱩᱱᱤ ᱚᱠᱚᱭᱟᱜ ᱧᱩᱛᱩᱢ ᱫᱚ ᱦᱟᱜᱟᱨ ᱛᱟᱦᱮᱸ ᱠᱟᱱ ᱛᱟᱭ, ᱩᱱᱤ ᱫᱚ ᱢᱤᱥᱚᱨ ᱨᱮᱱ ᱢᱤᱫᱴᱮᱱ ᱜᱩᱞᱟᱹᱢ ᱠᱟᱹᱲᱢᱤᱭᱮ ᱛᱟᱦᱮᱸ ᱠᱟᱱᱟ᱾ ᱚᱱᱟᱛᱮ ᱥᱟᱨᱟᱭ ᱫᱚ ᱟᱵᱨᱟᱢᱮ ᱢᱮᱛᱟᱫᱮᱭᱟ, "ᱧᱮᱞ ᱢᱮ, ᱯᱨᱚᱵᱷᱩ ᱫᱚ ᱜᱤᱫᱽᱨᱟᱹ ᱡᱚᱝ ᱠᱷᱚᱱᱮ ᱟᱠᱚᱴ ᱟᱠᱟᱫᱤᱧᱟ᱾ ᱚᱱᱟᱛᱮ ᱟᱢ ᱫᱚ ᱤᱧᱨᱮᱱ ᱜᱩᱞᱟᱹᱢ ᱠᱟᱹᱲᱢᱤ ᱴᱷᱮᱱ ᱵᱚᱞᱚᱜ ᱢᱮ, ᱯᱟᱥᱮᱡ ᱨᱮ ᱯᱟᱥᱮᱡ ᱩᱱᱤ ᱦᱚᱛᱮᱛᱮᱧ ᱵᱚᱸᱥᱟᱱ ᱜᱮ᱾" ᱟᱵᱨᱟᱢ ᱫᱚ ᱥᱟᱨᱟᱭᱟᱜ ᱠᱟᱛᱷᱟ ᱛᱮᱭᱮ ᱨᱟᱹᱡᱤᱭᱮᱱᱟ᱾ ᱟᱫᱚ ᱟᱵᱨᱟᱢ ᱠᱟᱱᱟᱱ ᱫᱤᱥᱚᱢ ᱨᱮ 10 ᱵᱚᱪᱷᱚᱨᱮ ᱛᱟᱦᱮᱸ ᱯᱩᱨᱟᱹᱣᱮᱱ ᱛᱟᱭᱚᱢ, ᱩᱱᱤᱨᱮᱱ ᱵᱟᱹᱦᱩ ᱥᱟᱨᱟᱭ ᱫᱚ ᱢᱤᱥᱚᱨ ᱠᱷᱚᱱ ᱟᱹᱜᱩᱭᱤᱡ ᱟᱡᱨᱮᱱ ᱜᱩᱞᱟᱹᱢ ᱠᱟᱹᱲᱢᱤ ᱦᱟᱜᱟᱨᱮ ᱟᱹᱜᱩ ᱠᱮᱫᱮᱭᱟ ᱟᱨ ᱟᱡᱨᱮᱱ ᱡᱟᱶᱟᱭ ᱫᱚ ᱩᱱᱤ ᱪᱷᱩᱴᱠᱤ ᱮᱨᱟ ᱞᱮᱠᱟᱭ ᱮᱢᱟᱫᱮᱭᱟ᱾ ᱟᱵᱨᱟᱢ ᱫᱚ ᱦᱟᱜᱟᱨ ᱴᱷᱮᱱᱮ ᱵᱚᱞᱚᱭᱮᱱᱟ ᱟᱨ ᱩᱱᱤ ᱫᱚᱭ ᱵᱷᱟᱹᱨᱛᱤ ᱦᱚᱲᱢᱚᱭᱮᱱᱟ᱾ ᱟᱫᱚ ᱛᱤᱱᱨᱮᱭ ᱵᱟᱰᱟᱭ ᱠᱮᱫᱟ ᱡᱮ ᱟᱡ ᱫᱚᱭ ᱵᱷᱟᱹᱨᱛᱤ ᱦᱚᱲᱢᱚᱭᱮᱱᱟ ᱢᱮᱱᱛᱮ, ᱟᱫᱚ ᱩᱱᱤ ᱫᱚ ᱟᱡᱨᱮᱱ ᱠᱤᱥᱟᱹᱬ ᱮᱨᱟ ᱱᱤᱦᱟᱹᱛ ᱜᱮᱭᱮ ᱧᱮᱞ ᱠᱮᱫᱮᱭᱟ᱾ ᱠᱷᱟᱱ ᱜᱮ ᱥᱟᱨᱟᱭ ᱫᱚ ᱟᱵᱨᱟᱢᱮ ᱢᱮᱛᱟᱫᱮᱭᱟ, "ᱤᱧᱟᱹᱜ ᱵᱮᱢᱟᱱᱚᱛ ᱫᱚ ᱟᱢ ᱨᱮᱜᱮ ᱯᱟᱲᱟᱜ ᱢᱟ᱾ ᱤᱧ ᱜᱮᱪᱚᱝ ᱤᱧᱨᱮᱱ ᱜᱩᱞᱟᱹᱢ ᱠᱟᱹᱲᱢᱤ ᱟᱢ ᱦᱚᱵᱚᱨ ᱨᱮᱧ ᱮᱢ ᱠᱮᱫᱮ, ᱟᱨ ᱱᱤᱛᱚᱜ ᱟᱡ ᱮ ᱵᱷᱟᱹᱨᱛᱤ ᱦᱚᱲᱢᱚᱭᱮᱱᱮ ᱵᱟᱰᱟᱭ ᱠᱮᱫ ᱠᱷᱟᱱ ᱤᱧ ᱫᱚᱭ ᱱᱤᱦᱟᱹᱛ ᱤᱫᱤᱧ ᱠᱟᱱᱟ᱾ ᱤᱧ ᱟᱨ ᱟᱢ ᱛᱟᱞᱟᱨᱮ ᱯᱨᱚᱵᱷᱩᱭ ᱵᱤᱪᱟᱹᱨ ᱢᱟ᱾" ᱟᱵᱨᱟᱢ ᱫᱚ ᱥᱟᱨᱟᱭ ᱢᱮᱛᱟᱫᱮᱭᱟ, "ᱵᱩᱜᱤ ᱜᱮ, ᱟᱢᱨᱮᱱ ᱜᱩᱞᱟᱹᱢ ᱠᱟᱹᱲᱢᱤ ᱫᱚ ᱟᱢᱟᱜ ᱛᱤ ᱨᱮ ᱢᱮᱱᱟᱭᱟ᱾ ᱟᱢᱟᱜ ᱵᱩᱡᱽ ᱨᱮ ᱚᱠᱟᱴᱟᱜ ᱵᱮᱥᱮᱢ ᱢᱮᱛᱟᱜ, ᱚᱱᱠᱟ ᱜᱮ ᱵᱮᱣᱦᱟᱨᱟᱭ ᱢᱮ᱾" ᱚᱱᱠᱟᱛᱮ ᱥᱟᱨᱟᱭ ᱫᱚ ᱩᱱᱤᱭᱮ ᱥᱟᱱᱛᱟᱣ ᱠᱮᱫᱮᱭᱟ᱾ ᱚᱱᱟᱛᱮ ᱩᱱᱤ ᱫᱚ ᱥᱟᱨᱟᱭ ᱥᱟᱢᱟᱝ ᱠᱷᱚᱱᱮ ᱫᱟᱹᱲ ᱠᱮᱫᱟ᱾ ᱯᱨᱚᱵᱷᱩ ᱨᱮᱱ ᱜᱩᱰᱤᱛ ᱫᱚ ᱩᱱᱤ ᱢᱤᱫᱴᱮᱱ ᱫᱟᱜ ᱡᱷᱟᱨᱱᱟ ᱴᱷᱮᱱ ᱦᱟᱦᱟᱝᱠᱟᱨ ᱨᱮᱭᱮ ᱧᱟᱢ ᱠᱮᱫᱮᱭᱟ, ᱥᱩᱨ ᱠᱚ ᱢᱮᱛᱟᱜ ᱦᱚᱨ ᱟᱲᱮ ᱨᱮᱭᱟᱜ ᱡᱷᱟᱨᱱᱟ ᱴᱷᱮᱱ ᱜᱮ᱾ ᱟᱫᱚ ᱩᱱᱤᱭᱮ ᱢᱮᱛᱟᱫᱮᱭᱟ, "ᱦᱮᱸᱫᱟ ᱦᱟᱜᱟᱨ, ᱥᱟᱨᱟᱭ ᱨᱮᱱ ᱜᱩᱞᱟᱹᱢ ᱠᱟᱹᱲᱢᱤ, ᱚᱠᱟ ᱠᱷᱚᱱᱮᱢ ᱦᱤᱡᱩᱜ ᱠᱟᱱᱟ ᱟᱨ ᱚᱠᱟᱛᱮᱢ ᱪᱟᱞᱟᱜ ᱠᱟᱱᱟ?" ᱩᱱᱤ ᱫᱚᱭ ᱨᱚᱲ ᱨᱩᱣᱟᱹᱲ ᱠᱮᱫᱟ, "ᱤᱧ ᱨᱮᱱ ᱠᱤᱥᱟᱹᱬ ᱮᱨᱟ ᱴᱷᱮᱱ ᱠᱷᱚᱱᱤᱧ ᱫᱟᱹᱲ ᱮᱫᱟ᱾" ᱯᱨᱚᱵᱷᱩ ᱨᱮᱱ ᱜᱚᱰᱮᱛ ᱫᱚ ᱩᱱᱤᱭ ᱢᱮᱛᱟᱫᱮᱭᱟ, "ᱫᱩ, ᱟᱢᱨᱮᱱ ᱠᱤᱥᱟᱹᱬ ᱮᱨᱟ ᱴᱷᱮᱱ ᱨᱩᱣᱟᱹᱲ ᱪᱟᱞᱟᱜ ᱢᱮ ᱟᱨ ᱩᱱᱤ ᱛᱤᱨᱮ ᱜᱚᱵᱚᱞᱚᱜ ᱢᱮ᱾" ᱯᱨᱚᱵᱷᱩ ᱨᱮᱱ ᱫᱩᱛ ᱫᱚ ᱱᱚᱣᱟ ᱦᱚᱸᱭ ᱢᱮᱛᱟᱫᱮᱭᱟ, "ᱤᱧ ᱫᱚ ᱟᱢᱨᱮᱱ ᱵᱚᱸᱥ ᱠᱚ ᱱᱩᱱᱟᱹᱜ ᱤᱧ ᱥᱟᱸᱜᱮ ᱠᱚᱛᱟᱢᱟ, ᱢᱮᱛᱟᱜ ᱢᱮ, ᱥᱟᱸᱜᱮ ᱤᱭᱟᱹᱛᱮ ᱵᱟᱠᱚ ᱞᱮᱠᱷᱟ ᱚᱪᱚ ᱫᱟᱲᱮᱭᱟᱜᱼᱟ᱾" ᱯᱨᱚᱵᱷᱩ ᱨᱮᱱ ᱜᱚᱰᱮᱛᱮ ᱢᱮᱱ ᱤᱫᱤ ᱠᱮᱫᱟ, "ᱱᱤᱛᱚᱜ ᱟᱢ ᱫᱚᱢ ᱵᱷᱟᱹᱨᱛᱤ ᱦᱚᱲᱢᱚ ᱟᱠᱟᱱᱟ ᱟᱨ ᱢᱤᱫᱴᱮᱱ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱤᱥᱢᱟᱭᱤᱞᱮᱢ ᱫᱚᱦᱚᱭ ᱛᱟᱭᱟ᱾ ᱮᱱᱛᱮ ᱯᱨᱚᱵᱷᱩ ᱫᱚ ᱟᱢᱟᱜ ᱫᱩᱠ ᱮ ᱟᱸᱡᱚᱢ ᱟᱠᱟᱫᱟ᱾ ᱩᱱᱤ ᱫᱚ ᱢᱤᱫᱴᱮᱱ ᱵᱤᱨ ᱜᱟᱫᱷᱟ ᱞᱮᱠᱟᱱ ᱢᱟᱱᱣᱟᱭ ᱦᱩᱭᱩᱜᱼᱟ᱾ ᱩᱱᱤᱭᱟᱜ ᱛᱤ ᱫᱚ ᱡᱚᱛᱚ ᱠᱚ ᱵᱤᱨᱩᱫᱷ ᱛᱮ ᱟᱨ ᱡᱚᱛᱚ ᱠᱚᱣᱟᱜ ᱛᱤ ᱫᱚ ᱩᱱᱤ ᱵᱤᱨᱩᱫᱷ ᱛᱮ ᱨᱟᱠᱟᱵᱼᱟ᱾ ᱩᱱᱤ ᱫᱚ ᱟᱡᱨᱮᱱ ᱥᱟᱱᱟᱢ ᱵᱚᱭᱦᱟ ᱠᱚ ᱵᱤᱨᱩᱫᱷ ᱛᱮ ᱟᱭᱟᱜ ᱡᱤᱝᱜᱤᱭᱮ ᱵᱤᱛᱟᱹᱣ ᱛᱟᱭᱟ᱾" ᱦᱟᱜᱟᱨ ᱫᱚ ᱯᱨᱚᱵᱷᱩ ᱚᱠᱚᱭᱮ ᱨᱚᱲ ᱟᱫᱮ ᱛᱟᱦᱮᱸ ᱠᱟᱱ, ᱱᱚᱣᱟ ᱧᱩᱛᱩᱢᱮ ᱫᱚᱦᱚ ᱠᱮᱫ ᱛᱟᱭᱟ, "ᱟᱢ ᱫᱚᱢ ᱩᱱᱤ ᱤᱥᱥᱚᱨ ᱠᱟᱱᱟ, ᱚᱠᱚᱭ ᱫᱚ ᱤᱧᱮ ᱧᱮᱞᱮᱧ ᱠᱟᱱ᱾" ᱪᱮᱫᱟᱜ ᱡᱮ ᱩᱱᱤᱭᱮ ᱢᱮᱱ ᱠᱮᱫᱟ, "ᱱᱤᱛᱚᱜ ᱤᱧ ᱫᱚ ᱩᱱᱤ ᱜᱤᱧ ᱧᱮᱞ ᱟᱠᱟᱫᱮᱭᱟ, ᱚᱠᱚᱭ ᱫᱚ ᱤᱧᱮ ᱧᱮᱞᱮᱧ ᱠᱟᱱ᱾" ᱚᱱᱟ ᱤᱭᱟᱹᱛᱮ ᱚᱱᱟ ᱠᱩᱧ ᱨᱮᱭᱟᱜ ᱧᱩᱛᱩᱢ ᱫᱚ ᱵᱟᱭᱮᱨ ᱞᱟᱦᱚ ᱨᱳᱭ, ᱢᱮᱛᱟᱜ ᱢᱮ, ᱤᱧ ᱧᱮᱧᱮᱞᱤᱡ ᱡᱤᱣᱮᱫ ᱤᱥᱥᱚᱨᱟᱜ ᱠᱩᱧ ᱫᱚᱦᱚᱭᱮᱱᱟ᱾ ᱚᱱᱟ ᱫᱚ ᱠᱟᱫᱮᱥ ᱟᱨ ᱵᱮᱨᱮᱫ ᱛᱟᱞᱟᱨᱮ ᱢᱮᱱᱟᱜᱼᱟ᱾ ᱦᱟᱜᱟᱨ ᱫᱚ ᱟᱵᱨᱟᱢ ᱞᱟᱹᱜᱤᱫ ᱢᱤᱫᱴᱮᱱ ᱠᱚᱲᱟ ᱜᱤᱫᱽᱨᱟᱹᱭ ᱡᱟᱱᱟᱢ ᱠᱮᱫᱮᱭᱟ, ᱟᱨ ᱟᱵᱨᱟᱢ ᱫᱚ ᱦᱟᱜᱟᱨ ᱦᱚᱛᱮᱛᱮ ᱡᱟᱱᱟᱢᱮᱱ ᱟᱡᱨᱮᱱ ᱦᱚᱯᱚᱱᱟᱜ ᱧᱩᱛᱩᱢ ᱫᱚ ᱤᱥᱢᱟᱭᱤᱞᱮ ᱫᱚᱦᱚ ᱠᱮᱫ ᱛᱟᱭᱟ᱾ ᱟᱵᱨᱟᱢ ᱫᱚ ᱦᱟᱜᱟᱨ ᱤᱥᱢᱟᱭᱤᱞᱮ ᱡᱟᱱᱟᱢ ᱟᱫᱮ ᱚᱠᱛᱮ ᱨᱮ 86 ᱵᱚᱪᱷᱚᱨ ᱩᱢᱮᱨ ᱨᱮᱱᱮ ᱛᱟᱦᱮᱸ ᱠᱟᱱᱟ᱾ ᱥᱟᱨᱟ ᱫᱚ ᱢᱤᱥᱚᱨ ᱨᱮᱱ ᱦᱟᱜᱟᱨ ᱟᱵᱨᱟᱦᱟᱢᱮ ᱡᱟᱱᱟᱢ ᱟᱠᱟᱫᱮ ᱦᱚᱯᱚᱱ, ᱟᱡᱨᱮᱱ ᱦᱚᱯᱚᱱ ᱤᱥᱟᱦᱟᱠ ᱥᱟᱶ ᱠᱷᱤᱞᱟᱹᱰ ᱠᱟᱱᱮ ᱧᱮᱞ ᱠᱮᱫᱮᱭᱟ᱾ ᱚᱱᱟᱛᱮ ᱟᱵᱨᱟᱦᱟᱢᱮ ᱢᱮᱛᱟᱫᱮᱭᱟ, "ᱱᱩᱭ ᱜᱩᱞᱟᱹᱢ ᱠᱟᱹᱲᱢᱤ ᱫᱚ ᱟᱡᱨᱮᱱ ᱦᱚᱯᱚᱱ ᱥᱟᱶ ᱞᱟᱜᱟ ᱧᱤᱨ ᱠᱟᱭ ᱢᱮ᱾ ᱱᱩᱭ ᱜᱩᱞᱟᱹᱢ ᱠᱟᱹᱲᱢᱤ ᱨᱮᱱ ᱦᱚᱯᱚᱱ ᱫᱚ ᱤᱧ ᱨᱮᱱ ᱦᱚᱯᱚᱱ ᱤᱥᱟᱦᱟᱠ ᱛᱩᱞᱩᱡ ᱵᱟᱭ ᱟᱹᱭᱫᱟᱹᱨᱤ ᱡᱚᱝᱟ᱾" ᱱᱚᱣᱟ ᱠᱟᱛᱷᱟ ᱫᱚ ᱟᱡᱨᱮᱱ ᱦᱚᱯᱚᱱ ᱤᱭᱟᱹᱛᱮ ᱟᱵᱨᱟᱦᱟᱢ ᱦᱟᱹᱥᱩ ᱠᱮᱫᱮᱭᱟ᱾ ᱢᱮᱱᱠᱷᱟᱱ ᱤᱥᱥᱚᱨ ᱫᱚ ᱟᱵᱨᱟᱦᱟᱢᱮ ᱢᱮᱛᱟᱫᱮᱭᱟ, "ᱱᱩᱭ ᱠᱚᱲᱟ ᱟᱨ ᱟᱢᱨᱮᱱ ᱜᱩᱞᱟᱹᱢ ᱠᱟᱹᱲᱢᱤ ᱤᱭᱟᱹᱛᱮ ᱟᱞᱚᱢ ᱟᱸᱰᱮ ᱥᱟᱞᱮᱜᱼᱟ᱾ ᱚᱠᱟᱴᱟᱜ ᱥᱟᱨᱟᱭ ᱢᱮᱛᱟᱢ ᱠᱟᱱ, ᱚᱱᱟ ᱟᱸᱡᱚᱢ ᱛᱟᱭ ᱢᱮ᱾ ᱮᱱᱛᱮ ᱟᱢᱨᱮᱱ ᱵᱚᱸᱥ ᱫᱚ ᱤᱥᱦᱟᱠ ᱦᱚᱛᱮ ᱛᱮᱠᱚ ᱧᱩᱢᱩᱜᱚᱜ ᱛᱟᱢᱟ᱾ ᱢᱮᱱᱠᱷᱟᱱ ᱜᱩᱞᱟᱹᱢ ᱠᱟᱹᱲᱢᱤ ᱨᱮᱱ ᱦᱚᱯᱚᱱ ᱦᱚᱸ ᱢᱤᱫᱴᱮᱱ ᱡᱟᱹᱛᱤᱧ ᱦᱩᱭ ᱚᱪᱚᱭᱮᱭᱟ, ᱮᱱᱛᱮ ᱩᱱᱤ ᱫᱚᱭ ᱟᱢᱨᱮᱱ ᱵᱚᱸᱥ ᱠᱟᱱ ᱜᱮᱭᱟ᱾ ᱠᱷᱟᱱ ᱜᱮ ᱟᱵᱨᱟᱦᱟᱢ ᱫᱚ ᱟᱹᱰᱤ ᱥᱮᱛᱟᱜ ᱨᱮ ᱵᱮᱨᱮᱫ ᱮᱱᱟ ᱟᱨ ᱡᱟ ᱩᱰᱤᱡ ᱯᱤᱴᱷᱟᱹ ᱟᱨ ᱢᱤᱫ ᱦᱟᱨᱛᱟ ᱛᱩᱸᱵᱟᱹ ᱫᱟᱜ ᱮ ᱦᱟᱛᱟᱣ ᱠᱮᱫᱟ ᱟᱨ ᱦᱟᱜᱟᱨ ᱮ ᱮᱢᱟᱫᱮᱭᱟ ᱟᱨ ᱩᱱᱤᱭᱟᱜ ᱛᱟᱨᱮᱱ ᱨᱮ ᱜᱤᱫᱽᱨᱟᱹᱭ ᱞᱟᱫᱮᱭᱟᱫᱮᱭᱟ ᱟᱨ ᱮ ᱠᱩᱞ ᱜᱚᱫ ᱠᱟᱫᱮᱭᱟ᱾ ᱟᱨ ᱩᱱᱤ ᱫᱚ ᱵᱟᱭᱮᱨ-ᱥᱮᱵᱟ ᱦᱟᱦᱟᱝᱠᱟᱨ ᱨᱮᱭ ᱥᱮᱱ ᱟᱫ ᱮᱱᱟ᱾ ᱟᱫᱚ ᱦᱟᱨᱛᱟ ᱛᱩᱸᱵᱟᱹ ᱨᱮᱭᱟᱜ ᱫᱟᱜ ᱪᱟᱵᱟᱭᱮᱱ ᱠᱷᱟᱱ, ᱜᱤᱫᱽᱨᱟᱹ ᱫᱚ ᱢᱤᱫᱴᱮᱱ ᱡᱷᱟᱹᱣᱟᱹ ᱞᱟᱛᱟᱨ ᱨᱮᱭ ᱜᱤᱰᱤ ᱠᱟᱫᱮᱭᱟ᱾ ᱟᱨ ᱪᱟᱞᱟᱣ ᱠᱟᱛᱮ ᱟᱡ ᱥᱟᱢᱟᱝ ᱨᱮᱭᱟᱜ 100 ᱛᱤᱨᱟᱝ ᱜᱟᱱ ᱥᱟᱺᱜᱤᱧ ᱨᱮ ᱩᱱᱤ ᱫᱚᱭ ᱫᱩᱲᱩᱵ ᱮᱱᱟ᱾ ᱩᱱᱤ ᱫᱚ ᱢᱚᱱᱮ ᱨᱮᱭ ᱢᱮᱱᱣᱟᱱᱟ, "ᱜᱤᱫᱽᱨᱟᱹᱣᱟᱜ ᱜᱩᱡᱩᱜ ᱤᱧ ᱫᱚ ᱟᱞᱚᱧ ᱧᱮᱞ ᱢᱟ᱾" ᱚᱱᱟᱛᱮ ᱩᱱᱤ ᱫᱚ ᱥᱟᱺᱜᱤᱧ ᱨᱮᱭ ᱫᱩᱲᱩᱵ ᱮᱱᱟ ᱟᱨ ᱪᱚᱴ ᱥᱮᱡ ᱵᱮᱸᱜᱮᱫ ᱨᱟᱠᱟᱵ ᱠᱟᱛᱮ ᱟᱸᱴ ᱟᱲᱟᱝ ᱛᱮ ᱨᱟᱨᱟᱜ ᱮ ᱫᱷᱩᱨᱟᱹᱣ ᱮᱱᱟ᱾ ᱤᱥᱥᱚᱨ ᱫᱚ ᱩᱱᱤ ᱜᱤᱫᱽᱨᱟᱹᱣᱟᱜ ᱨᱟᱜ ᱮ ᱟᱸᱡᱚᱢ ᱠᱮᱫᱟ ᱟᱨ ᱤᱥᱥᱚᱨ ᱨᱮᱱ ᱜᱩᱰᱤᱛ ᱫᱚ ᱥᱮᱨᱢᱟ ᱠᱷᱚᱱ ᱦᱟᱜᱟᱨ ᱮ ᱦᱚᱦᱚᱣᱟᱫᱮᱭᱟ ᱟᱨ ᱮ ᱢᱮᱛᱟᱫᱮᱭᱟ, "ᱪᱮᱫ ᱮᱢ ᱪᱤᱠᱟᱹᱭᱮᱱᱟ ᱦᱟᱜᱟᱨ? ᱟᱞᱚᱢ ᱵᱚᱛᱚᱨᱚᱜᱼᱟ, ᱮᱱᱛᱮ ᱜᱤᱫᱽᱨᱟᱹ ᱚᱠᱟᱨᱮᱢ ᱫᱚᱦᱚᱣᱟᱠᱟᱫᱮ, ᱚᱸᱰᱮ ᱠᱷᱚᱱ ᱤᱥᱥᱚᱨ ᱫᱚ ᱩᱱᱤ ᱜᱤᱫᱽᱨᱟᱹᱣᱟᱜ ᱨᱟᱜ ᱮ ᱟᱸᱡᱚᱢ ᱠᱮᱫ ᱛᱟᱭᱟ᱾ ᱢᱟ, ᱵᱮᱨᱮᱫ ᱢᱮ ᱟᱨ ᱜᱤᱫᱽᱨᱟᱹ ᱦᱟᱞᱟᱝ ᱨᱟᱠᱟᱵ ᱠᱟᱛᱮ ᱟᱢᱟᱜ ᱛᱤ ᱛᱮ ᱥᱟᱵ ᱴᱟᱨᱦᱟᱣᱮᱢ, ᱮᱱᱛᱮ ᱩᱱᱤ ᱫᱚ ᱤᱧ ᱢᱟᱨᱟᱝ ᱚᱠᱚᱡ ᱢᱤᱫᱴᱮᱱ ᱡᱟᱹᱛᱤᱧ ᱦᱩᱭ ᱚᱪᱚᱭᱮᱭᱟ᱾" ᱩᱱᱨᱮ ᱤᱥᱥᱚᱨ ᱫᱚ ᱦᱟᱜᱟᱨᱟᱜ ᱢᱮᱫ ᱮ ᱵᱮᱸᱜᱮᱫ ᱚᱪᱚ ᱠᱮᱫ ᱛᱟᱭᱟ ᱟᱨ ᱩᱱᱤ ᱫᱚ ᱢᱤᱫᱴᱮᱱ ᱰᱟᱹᱰᱤᱭᱮ ᱧᱮᱞ ᱧᱟᱢ ᱠᱮᱫᱟ᱾ ᱠᱷᱟᱱ ᱪᱟᱞᱟᱣ ᱠᱟᱛᱮ ᱩᱱᱤ ᱫᱚ ᱦᱟᱨᱛᱟ ᱛᱩᱸᱵᱟᱹ ᱫᱟᱜ ᱛᱮᱭ ᱯᱮᱨᱮᱡ ᱠᱮᱫᱟ ᱟᱨ ᱠᱚᱲᱟ ᱜᱤᱫᱽᱨᱟᱹᱭ ᱟᱹᱧᱩ ᱟᱫᱮᱭᱟ᱾ ᱤᱥᱥᱚᱨ ᱫᱚ ᱩᱱᱤ ᱠᱚᱲᱟ ᱜᱤᱫᱽᱨᱟᱹ ᱛᱩᱞᱩᱡ ᱮ ᱛᱟᱦᱮᱸ ᱠᱟᱱᱟ᱾ ᱩᱱᱤ ᱫᱚᱭ ᱦᱟᱨᱟ ᱵᱩᱨᱩᱭᱮᱱᱟ ᱟᱨ ᱦᱟᱦᱟᱝᱠᱟᱨ ᱨᱮᱭ ᱛᱟᱦᱮᱸ ᱤᱫᱤᱭᱮᱱᱟ᱾ ᱟᱫᱚ ᱦᱟᱨᱟ ᱠᱟᱛᱮ ᱩᱱᱤ ᱫᱚ ᱢᱤᱫᱴᱮᱱ ᱰᱷᱤᱝᱠᱤᱭᱟᱹᱭ ᱦᱩᱭᱮᱱᱟ᱾ ᱩᱱᱤ ᱫᱚ ᱯᱟᱨᱟᱱ ᱨᱮᱭᱟᱜ ᱦᱟᱦᱟᱝᱠᱟᱨ ᱨᱮᱭ ᱛᱟᱦᱮᱱ ᱠᱟᱱ ᱛᱟᱦᱮᱸ ᱠᱟᱱᱟ᱾ ᱩᱱᱤ ᱨᱮᱱ ᱟᱡ ᱜᱚᱜᱚ ᱫᱚ ᱩᱱᱤ ᱢᱤᱥᱚᱨ ᱫᱤᱥᱚᱢ ᱨᱮᱱ ᱠᱩᱲᱤ ᱥᱚᱸᱜᱮᱭᱮ ᱵᱟᱯᱞᱟ ᱠᱟᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱱᱨᱮ ᱟᱵᱚ ᱫᱚ ᱤᱥᱥᱚᱨ ᱵᱟᱵᱟ ᱵᱟᱵᱚᱱ ᱵᱟᱰᱟᱭ ᱩᱨᱩᱢᱮᱫᱮ ᱠᱟᱱᱟ, ᱩᱱᱨᱮ ᱩᱱᱤᱭᱟᱜ ᱯᱚᱱᱛᱷᱟ ᱟᱵᱚ ᱞᱟᱹᱜᱤᱫ ᱪᱮᱫ ᱠᱟᱱᱟ, ᱟᱵᱚ ᱫᱚ ᱵᱟᱵᱚᱱ ᱵᱟᱰᱟᱭ ᱧᱟᱢ ᱮᱫᱟ᱾ ᱤᱥᱥᱚᱨ ᱵᱟᱵᱟᱣᱟᱜ ᱦᱩᱫᱤᱥ ᱟᱨ ᱟᱵᱚᱣᱟᱜ ᱦᱩᱫᱤᱥ ᱫᱚ ᱡᱩᱫᱟᱹ ᱜᱮᱭᱟ᱾ ᱤᱥᱥᱚᱨ ᱵᱟᱵᱚᱱ ᱵᱟᱰᱟᱭ ᱟᱠᱟᱫᱮ ᱛᱮ ᱩᱱᱤᱭᱟᱜ ᱠᱟᱛᱷᱟ ᱠᱚᱨᱮ ᱦᱚᱸ ᱵᱟᱵᱚᱱ ᱯᱟᱹᱛᱭᱟᱹᱜ ᱠᱟᱱᱟ᱾ ᱥᱟᱨᱟ ᱫᱚ ᱤᱥᱥᱚᱨᱟᱜ ᱢᱮᱱᱡᱚᱝᱟᱜ ᱨᱮ ᱵᱟᱭ ᱯᱟᱹᱛᱭᱟᱹᱣ ᱞᱮᱱᱟ ᱟᱨᱮ ᱦᱩᱫᱤᱥ ᱠᱮᱫᱟ, "ᱤᱧ ᱫᱚ ᱡᱟᱭᱡᱩᱜᱽ ᱜᱮ ᱵᱟᱹᱧᱡᱷᱤᱧ ᱛᱟᱦᱮᱱᱟ᱾" ᱚᱱᱟᱛᱮ ᱤᱥᱥᱚᱨ ᱥᱟᱢᱟᱝ ᱨᱮ ᱵᱟᱝ ᱜᱟᱱᱚᱜᱼᱟ ᱮ ᱠᱟᱹᱢᱤ ᱠᱮᱫᱟ᱾ ᱟᱡ ᱨᱮᱱ ᱠᱟᱹᱲᱢᱤ ᱠᱩᱲᱤ ᱦᱟᱜᱟᱨ ᱜᱮ ᱪᱷᱩᱴᱠᱤ ᱮᱨᱟ ᱢᱮᱱ ᱠᱟᱛᱮ ᱟᱡ ᱨᱮᱱ ᱡᱟᱶᱟᱭ ᱟᱵᱨᱟᱦᱟᱢᱮ ᱮᱢᱟᱫᱮᱭᱟ ᱟᱨ ᱩᱱᱤ ᱫᱚ ᱤᱥᱢᱟᱭᱤᱞᱮ ᱡᱟᱱᱟᱢ ᱠᱮᱫᱮᱭᱟ᱾ ᱟᱨᱦᱚᱸ ᱛᱤᱱᱨᱮ ᱟᱡ ᱨᱮᱱ ᱦᱚᱸ ᱜᱤᱫᱽᱨᱟᱹᱭ ᱦᱩᱭᱮᱱᱟ, ᱦᱩᱫᱤᱥ ᱵᱚᱫᱚᱞᱚᱜ ᱠᱟᱱ ᱛᱟᱭᱟ᱾ ᱱᱤᱛᱚᱜ ᱫᱚᱭ ᱦᱩᱫᱤᱥ ᱮᱫᱟ, ᱠᱟᱹᱲᱢᱤ ᱦᱟᱜᱟᱨ ᱨᱮᱱ ᱦᱚᱯᱚᱱ ᱦᱚᱸ ᱤᱧ ᱡᱟᱶᱟᱭᱟᱜ ᱥᱚᱢᱯᱚᱛᱛᱤ ᱨᱮᱭᱟᱜ ᱦᱟᱹᱴᱤᱧᱮ ᱧᱟᱢᱟ᱾ ᱚᱱᱟ ᱤᱭᱟᱹᱛᱮ ᱩᱱᱤᱭ ᱞᱟᱜᱟ ᱧᱤᱨ ᱠᱮᱫᱮᱭᱟ᱾ ᱢᱮᱱᱠᱷᱟᱱ ᱦᱟᱜᱟᱨ ᱫᱚ ᱱᱤᱫᱷᱟᱹᱱ ᱥᱟᱞᱟᱜ ᱤᱥᱥᱚᱨᱟᱜ ᱠᱟᱛᱷᱟᱭ ᱟᱸᱡᱚᱢ ᱠᱮᱫᱟ ᱟᱨ ᱢᱤᱢᱤᱫ ᱢᱩᱥᱠᱤᱞ ᱨᱮᱦᱚᱸ ᱤᱥᱥᱚᱨ ᱫᱚ ᱩᱱᱤᱭᱮ ᱜᱚᱲᱚ ᱟᱫᱮᱭᱟ ᱟᱨ ᱟᱡ ᱨᱮᱱ ᱦᱚᱯᱚᱱ ᱵᱷᱚᱨᱫᱟᱱ ᱛᱮᱭ ᱯᱮᱨᱮᱡ ᱠᱮᱫᱮᱭᱟ᱾ ᱢᱮᱛᱟᱜ ᱢᱮ, ᱟᱢ ᱨᱮᱱ ᱦᱚᱯᱚᱱ ᱨᱮᱱ ᱵᱚᱸᱥ ᱠᱚᱫᱚ ᱫᱷᱟᱹᱨᱛᱤ ᱨᱮ ᱱᱩᱱᱟᱹᱜ ᱤᱧ ᱰᱷᱮᱨ ᱚᱪᱚ ᱠᱚᱣᱟ ᱡᱮ ᱵᱟᱠᱚ ᱞᱮᱠᱷᱟ ᱪᱟᱵᱟ ᱫᱟᱲᱮᱭᱟᱠᱚᱣᱟ᱾ ᱛᱤᱱᱨᱮ ᱢᱤᱫᱴᱮᱡ ᱜᱤᱫᱽᱨᱟᱹ ᱫᱚ ᱟᱡ ᱜᱚᱜᱚ ᱥᱮ ᱟᱡ ᱵᱟᱵᱟ ᱱᱤᱦᱟᱹᱛ ᱜᱤᱰᱤ ᱚᱪᱚ ᱮ ᱧᱮᱞᱮᱭᱟ ᱡᱟᱦᱟᱸᱭ ᱦᱚᱛᱮ ᱛᱮᱜᱮ, ᱩᱱᱨᱮ ᱩᱱᱤ ᱜᱤᱫᱽᱨᱟᱹ ᱫᱚ ᱢᱟᱱᱣᱟ ᱡᱟᱹᱛ ᱩᱯᱟᱹᱨ ᱛᱮ ᱦᱤᱨᱠᱷᱟᱹ ᱦᱮᱡ ᱟᱭᱟ᱾ ᱵᱤᱨ ᱜᱟᱫᱷᱟ ᱞᱮᱠᱟ ᱚᱠᱚᱭ ᱦᱚᱸ ᱵᱟᱭ ᱢᱟᱱᱟᱣ ᱠᱚᱣᱟ ᱟᱨ ᱟᱹᱰᱤ ᱰᱷᱤᱴ ᱮ ᱵᱮᱱᱟᱜᱼᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ ᱱᱟᱣᱟ ᱥᱟᱸᱫᱮᱥᱟᱱᱛᱮ᱾